ᱟᱹᱞᱤᱧ ᱥᱩᱵᱷᱟᱥ ᱪᱚᱱᱫᱨᱚ ᱦᱮᱢᱵᱨᱚᱢ, ᱥᱤᱫᱟᱹᱦᱚᱨᱟ ᱥᱩᱥᱟᱹᱨ ᱟᱠᱷᱲᱟ ᱵᱟᱨᱤᱯᱟᱫᱟ ᱨᱮᱱ ᱥᱮᱠᱨᱮᱴᱟᱨᱤ, ᱛᱤᱥᱤᱝ All India Ho Language Action Committee ᱨᱮᱭᱟᱜ ᱢᱚᱭᱩᱨᱵᱷᱚᱸᱡᱽ 1 ᱠᱚᱢᱤᱴᱤ, ᱩᱫᱽᱲᱟ ᱨᱮ ᱛᱤᱥᱤᱝ ᱚᱱᱩᱥᱴᱷᱤᱛᱚ ᱦᱚᱵᱟ ᱞᱮᱱᱟ᱾ ᱱᱮᱱᱨᱮ ᱟᱵᱚ ᱥᱟᱵᱤᱱ ᱥᱚᱫᱚᱥᱥᱚ ᱠᱚ ᱥᱟᱞᱟᱭᱱᱟ ᱠᱚ᱾ ᱱᱮᱱᱟ ᱫᱚᱞᱟ ᱵᱚᱫᱤᱞᱤ 5.0 ᱥᱮᱱᱚᱜ ᱞᱟᱹᱜᱤᱫ ᱱᱮᱱᱟ ᱵᱟᱭᱮᱱᱮ᱾ ᱱᱮᱱ ᱦᱚ ᱵᱷᱟᱥᱟ ᱡᱷᱟᱲᱠᱷᱚᱸᱰ ᱥᱚᱨᱠᱟᱨ ᱯᱟᱭᱛᱮ 2003 ᱨᱮ ᱨᱮᱠᱚᱢᱮᱱᱰᱮᱥᱚᱱ ᱦᱚᱵᱟ ᱞᱮᱱᱟ᱾ ᱮᱱᱛᱮ ᱳᱰᱤᱥᱟ ᱜᱚᱵᱷᱢᱮᱱᱴ ᱯᱟᱭᱨᱮ 2011 ᱨᱮ ᱨᱮᱠᱚᱢᱮᱱᱰᱮᱥᱚᱱ ᱦᱚᱵᱟ ᱟᱠᱟᱱᱟ᱾ ᱵᱟᱨᱭᱟ ᱵᱟᱨᱭᱟ ᱥᱚᱨᱠᱟᱨ ᱯᱟᱭᱛᱮ ᱦᱚ ᱵᱷᱟᱥᱟ ᱨᱮᱭᱟᱜ ᱨᱮᱠᱚᱢᱮᱱᱰᱮᱥᱚᱱ ᱦᱚᱵᱟ ᱟᱠᱟᱱᱟ᱾ ᱮᱱᱨᱮᱦᱚᱸ ᱛᱤᱥᱤᱝ ᱡᱚᱠᱷᱟ ᱨᱮᱦᱚᱸ ᱜᱮ ᱱᱟ ᱱᱮᱱ ᱦᱚ ᱵᱷᱟᱥᱟ 8th schedule ᱨᱮ ᱤᱱᱠᱞᱩᱥᱚᱱ ᱠᱟ ᱦᱚᱵᱟ ᱟᱠᱟᱱᱟ᱾ ᱤᱱᱟᱹ ᱞᱟᱹᱜᱤᱫ ᱛᱮ ᱛᱤᱥᱤᱝ ᱱᱮᱱ 5.0 ᱨᱮᱭᱟᱜ ᱡᱚ ᱫᱩᱭ ᱫᱤᱱᱤᱭᱟ ᱫᱷᱟᱨᱚᱱᱟ ᱫᱤᱞᱞᱤ ᱨᱮ ᱦᱚᱵᱟᱱ ᱛᱟᱦᱮᱱᱟ ᱡᱚᱱᱛᱚᱨ ᱢᱚᱱᱛᱚᱨ ᱨᱮ᱾ ᱮᱱ ᱠᱚᱢᱤᱴᱤ ᱛᱤᱥᱤᱝ ᱱᱮᱱ ᱡᱮᱞᱟ ᱥᱛᱚᱨᱤᱭᱚ ᱢᱚᱭᱩᱨᱵᱷᱚᱸᱡᱽ ᱯᱟᱭᱛᱮ, ᱢᱚᱭᱩᱨᱵᱷᱚᱸᱡᱽ 1, ᱤᱱᱟᱹᱛᱮ ᱢᱚᱭᱩᱨᱵᱷᱚᱸᱡᱽ 2 ᱡᱚᱥᱤᱯᱩᱨ ᱨᱮ ᱦᱚᱵᱟ, ᱛᱤᱥᱤᱝ ᱮᱱᱨᱮ ᱫᱩᱱᱩᱵ ᱦᱚᱵᱟ ᱟᱠᱟᱱᱟ᱾ ᱮᱱᱨᱮᱦᱚᱸ ᱜᱮ ᱮᱱ ᱠᱚᱢᱤᱴᱤ ᱵᱟᱭᱚᱜ ᱛᱟᱦᱮᱱᱟ᱾ ᱱᱮᱱ ᱨᱮᱭᱟᱜ ᱦᱚ ᱵᱷᱟᱥᱟ ᱨᱮᱭᱟᱜ 8th schedule ᱱᱤᱥᱪᱤᱛ ᱵᱷᱟᱵᱽ ᱨᱮ ᱱᱮᱱ ᱥᱤᱨᱢᱮ 8th schedule ᱨᱮ ᱡᱟᱭᱜᱟ ᱧᱟᱢᱮ ᱞᱟᱹᱜᱤᱫ ᱡᱳᱨᱫᱟᱨ ᱵᱟ ᱡᱳᱨᱥᱳᱨ ᱫᱷᱟᱨᱚᱱᱟ ᱠᱚ ᱦᱚᱵᱟᱣᱟ᱾ ᱟᱸᱰᱚ ᱱᱤᱥᱪᱤᱛ ᱵᱷᱟᱵᱽ ᱨᱮ ᱱᱮᱱ ᱥᱤᱨᱢᱮ ᱦᱚᱵᱟᱣ ᱛᱮ ᱟᱞᱮ ᱟᱥᱟ ᱞᱮ ᱨᱤᱠᱟᱹᱭ ᱛᱟᱦᱮᱱᱟ᱾ ᱟᱹᱞᱤᱧ ᱵᱚᱥᱚᱱᱛᱚ ᱠᱩᱢᱟᱨ ᱥᱤᱝ ᱵᱩᱲᱩᱞᱤ, All India Ho Language Action Committee ᱨᱮᱱ ᱥᱴᱮᱴ ᱯᱨᱮᱥᱤᱰᱮᱱᱴ᱾ ᱛᱤᱥᱤᱝ ᱱᱮᱱ ᱩᱫᱽᱲᱟ ᱵᱤᱫᱩ ᱵᱟᱜᱟᱱ ᱨᱮ ᱢᱚᱭᱩᱨᱵᱷᱚᱸᱡᱽ 1 ᱨᱮᱭᱟᱜ ᱡᱤᱞᱟ ᱠᱚᱢᱤᱴᱤ ᱜᱚᱴᱷᱚᱱ ᱦᱚᱵᱟᱭᱮᱱᱟ᱾ ᱛᱤᱥᱤᱝ ᱟᱵᱚ ᱥᱟᱵᱤᱱ ᱵᱞᱚᱠ ᱯᱟᱛᱮᱫ ᱠᱚ ᱦᱤᱡᱩᱜ ᱵᱮᱴᱟ ᱞᱮᱱᱟ ᱱᱮᱸᱰᱮ᱾ ᱮᱱᱫᱚ ᱟᱵᱚ ᱠᱚᱢᱤᱴᱤ ᱵᱟᱭ ᱦᱚᱵᱟᱭᱮᱱᱟ᱾ ᱚᱞ ᱤᱱᱰᱤᱭᱟ ᱮᱠᱥᱚᱱ ᱠᱚᱢᱤᱴᱤ ᱟᱭᱮ ᱫᱤᱨᱜᱷᱚ ᱫᱤᱱ ᱫᱷᱚᱨᱮ ᱟᱵᱚ ᱨᱟᱞᱤ ᱟᱹᱜᱩᱭ ᱛᱮᱱᱟ ᱡᱮ ᱟᱵᱚᱣᱟᱜ ᱵᱷᱟᱥᱟ ᱪᱮᱫ ᱞᱮᱠᱟᱛᱮ ᱚᱥᱴᱚᱢ ᱚᱱᱩᱪᱷᱮᱫ ᱨᱮ ᱥᱛᱷᱟᱱᱚ ᱧᱟᱢᱮᱭᱟ, ᱤᱱᱟᱹ ᱞᱟᱹᱜᱤᱫ ᱛᱮ᱾ ᱤᱱᱟᱹ ᱛᱮᱫ ᱫᱚ ᱟᱵᱚᱣᱟᱜ ᱩᱲᱤᱥᱥᱟ ᱨᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟ ᱞᱟᱹᱜᱤᱫ ᱞᱟᱹᱲᱦᱟᱹᱭ ᱪᱟᱹᱞᱩ ᱟᱠᱟᱱᱟ᱾ ᱮᱱ ᱥᱚᱸᱜᱮ ᱛᱮ ᱟᱵᱚᱣᱟᱜ ᱵᱚᱦᱩ ᱵᱷᱟᱥᱟ ᱥᱤᱠᱠᱷᱟ ᱥᱚᱦᱟᱭᱚᱠ ᱨᱮ ᱮᱸᱰᱮ ᱟᱵᱚ ᱦᱚ ᱴᱤᱪᱟᱨ ᱠᱚ ᱪᱮᱫ ᱞᱮᱠᱟᱛᱮ ᱠᱚ ᱯᱳᱥᱴᱤᱝᱚᱜᱼᱟ, ᱤᱱᱟᱹ ᱞᱟᱹᱜᱤᱫ ᱞᱟᱹᱲᱦᱟᱹᱭ ᱪᱟᱹᱞᱩ ᱟᱠᱟᱱᱟ᱾ ᱮᱱ ᱥᱚᱸᱜᱮ ᱛᱮ ᱟᱵᱚ ᱥᱠᱩᱞ ᱛᱮᱱ ᱤᱭᱩᱱᱤᱵᱷᱟᱨᱥᱤᱴᱤ ᱦᱟᱹᱵᱤᱡ ᱪᱮᱫ ᱞᱮᱠᱟᱛᱮ ᱟᱵᱚᱣᱟᱜ ᱦᱚ ᱵᱷᱟᱥᱟ ᱞᱟᱹᱜᱩᱜᱼᱟ, ᱤᱱᱟᱹ ᱞᱟᱹᱜᱤᱫ ᱜᱮ ᱥᱚᱝᱜᱨᱟᱢ ᱮ ᱪᱟᱹᱞᱩ ᱟᱠᱟᱫᱟ᱾ ᱚᱝᱜᱚᱱᱵᱟᱲᱤ ᱥᱛᱚᱨ ᱟᱛᱮ ᱪᱮᱫ ᱞᱮᱠᱟᱛᱮ ᱟᱵᱚ ᱚᱨᱚᱬᱚᱠ ᱯᱩᱥᱛᱤᱠᱟ ᱨᱮ ᱟᱵᱚᱣᱟᱜ ᱦᱚ ᱵᱷᱟᱥᱟ ᱛᱮ ᱟᱵᱚᱣᱟᱜ ᱦᱚᱱ ᱠᱚ, ᱦᱚ ᱥᱚᱢᱟᱡᱽ ᱨᱮᱱ ᱦᱚᱱ ᱠᱚᱠᱚ ᱯᱟᱲᱦᱟᱣ ᱫᱟᱲᱮᱭᱟᱜ, ᱤᱱᱟᱹ ᱞᱟᱹᱜᱤᱫ ᱜᱮ ᱥᱚᱝᱜᱨᱟᱢ ᱮ ᱪᱟᱹᱞᱩ ᱟᱠᱟᱫᱟ᱾ ᱮᱱᱠᱟ ᱦᱤᱡᱩᱜ ᱛᱮᱱ ᱫᱤᱱ ᱨᱮ ᱚᱠᱚᱱᱟ ᱪᱮ ᱟᱵᱚᱣᱟᱜ ᱱᱮᱱ ᱚᱠᱴᱳᱵᱚᱨ 31 ᱚᱸᱰᱚ ᱱᱚᱵᱷᱮᱢᱵᱚᱨ 1 ᱛᱟᱹᱨᱤᱠᱷ ᱡᱚᱱᱛᱚᱨ ᱢᱚᱱᱛᱚᱨ ᱫᱤᱞᱞᱤ ᱴᱷᱟᱨᱮ ᱟᱵᱚᱣᱟᱜ ᱫᱷᱟᱨᱚᱱᱟ ᱮᱢᱚᱜ ᱨᱮᱭᱟᱜ ᱰᱟᱠᱨᱟ ᱮᱢ ᱟᱠᱟᱱᱟ᱾ ᱤᱱᱟᱹᱨᱮ ᱥᱟᱵᱤᱱ ᱫᱤᱜᱩ ᱟᱛᱮᱫ, ᱥᱟᱵᱤᱱ ᱥᱴᱮᱴ ᱟᱛᱮᱫ ᱟᱵᱚ ᱵᱚᱦᱩ ᱥᱚᱝᱠᱷᱟ ᱨᱮ ᱡᱳᱜᱽ ᱮᱢᱮ ᱞᱟᱹᱜᱤᱫ ᱟᱹᱞᱤᱧ ᱯᱟᱦᱴᱟ ᱟᱨᱫᱟᱥ᱾ ᱡᱚᱦᱟᱨ᱾ ᱟᱹᱞᱤᱧᱟᱜ ᱧᱩᱛᱩᱢ ᱨᱟᱢᱞᱟᱞ ᱛᱤᱭᱩ᱾ ᱱᱟ ᱵᱟᱨᱤᱯᱟᱫᱟ ᱥᱩᱥᱟᱹᱨ ᱟᱠᱷᱲᱟ ᱨᱮᱱ ᱮᱰᱵᱟᱭᱡᱟᱨ ᱢᱮᱱᱟᱜ ᱞᱤᱧᱟᱹ᱾ ᱟᱵᱚ ᱫᱩᱞᱟᱵᱚ ᱫᱤᱞᱞᱤ, ᱫᱤᱞᱞᱤ ᱪᱟᱞᱚ 5, All India Ho Language Action Committee ᱯᱟᱭᱛᱮ ᱰᱟᱠᱨᱟ ᱮᱢᱟ ᱠᱟᱱᱟ 31/10/2025 ᱚᱸᱰᱚ 1 ᱱᱚᱵᱷᱮᱢᱵᱚᱨ 2025 ᱨᱮ ᱡᱚᱱᱛᱚᱨ ᱢᱚᱱᱛᱚᱨ ᱨᱮ ᱫᱷᱟᱨᱚᱱᱟ ᱮᱢᱚᱜ ᱞᱟᱹᱜᱤᱫ᱾ ᱤᱱᱟᱹ ᱢᱮᱱᱛᱮ ᱟᱵᱚ ᱥᱚᱨᱠᱟᱨ ᱫᱟᱨᱟ ᱮᱥᱯᱚᱨᱮ ᱫᱟᱹᱵᱤ ᱠᱟᱱᱟ, ᱤᱱᱟᱹ ᱟᱵᱚᱣᱟᱜ ᱛᱟᱞᱟ ᱯᱷᱟᱭᱤᱵᱷ ᱴᱟᱭᱤᱢᱥ ᱟᱵᱚ ᱱᱮᱜᱼᱮ ᱱᱟ ᱪᱮᱫ ᱞᱮᱠᱟᱛᱮ ᱚᱥᱴᱚᱢ ᱚᱱᱩᱪᱷᱮᱫ ᱨᱮ ᱦᱚ ᱵᱷᱟᱥᱟ ᱥᱟᱢᱤᱞᱚᱜᱼᱟ, ᱤᱱᱟᱹ ᱞᱟᱹᱜᱤᱫ ᱜᱚᱴᱟ ᱢᱩᱞᱩᱠ ᱨᱮᱱ ᱦᱚ ᱠᱚ, ᱜᱚᱴᱟ ᱫᱤᱥᱚᱢ ᱨᱮᱱ ᱦᱟᱜᱟ ᱢᱤᱥᱤ ᱠᱚ, ᱦᱚ ᱦᱟᱜᱟ ᱢᱤᱥᱤ ᱠᱚ, ᱮᱱᱮ ᱵᱤᱴᱟᱱᱛᱤᱭᱟᱜ ᱟᱨᱫᱟᱥ ᱠᱟᱱᱟ ᱥᱟᱵᱚᱱ ᱵᱤᱴᱟᱱᱟ, ᱪᱮᱫ ᱞᱮᱠᱟ ᱟᱵᱚ ᱚᱥᱴᱚᱢ ᱚᱱᱩᱪᱷᱮᱫ ᱨᱮ ᱥᱚᱨᱠᱟᱨ ᱛᱟᱜ ᱨᱮ ᱟᱵᱚ ᱚᱥᱴᱚᱢ ᱚᱱᱩᱪᱷᱮᱫ ᱨᱮ, ᱥᱚᱝᱵᱤᱫᱷᱟᱱ ᱨᱮ ᱚᱥᱴᱚᱢ, ᱮᱭᱤᱴ ᱥᱤᱰᱩᱞ ᱨᱮ ᱟᱵᱚ ᱵᱷᱟᱥᱟ ᱮᱸᱰᱮ ᱥᱟᱢᱤᱞᱚᱜᱼᱟ, ᱤᱱᱟᱹ ᱞᱟᱹᱜᱤᱫ ᱟᱵᱚ ᱥᱚᱨᱠᱟᱨ ᱛᱟᱨ ᱵᱚ ᱫᱟᱹᱵᱤᱭᱮ, ᱚᱸᱰᱮ ᱟᱵᱚ ᱤᱱᱟᱹ ᱞᱟᱹᱜᱤᱫ ᱵᱚ ᱠᱩᱨᱩᱢᱩᱴᱩᱱᱮ᱾ ᱮᱱᱛᱮ ᱥᱟᱵᱮᱱ ᱦᱟᱜᱟ ᱢᱤᱥᱤ ᱠᱚ ᱟᱵᱚ ᱴᱷᱤᱠ ᱥᱚᱢᱚᱭ ᱨᱮ 31 ᱚᱠᱴᱳᱵᱚᱨ, ᱚᱸᱰᱮ ᱱᱚᱵᱷᱮᱢᱵᱚᱨ 1 ᱨᱮ ᱫᱷᱟᱨᱱᱟ ᱨᱮ ᱵᱤᱴᱟᱱ ᱞᱟᱹᱜᱤᱫ, ᱥᱟᱢᱞᱮ ᱞᱟᱹᱜᱤᱫ ᱥᱟᱵᱮᱱ ᱵᱚ ᱵᱤᱴᱟᱱᱟ᱾ ᱱᱮᱛᱟ ᱚᱠᱚᱱ ᱠᱚ ᱟᱵᱚ ᱦᱟᱜᱟ ᱚᱸᱰᱚ ᱢᱤᱥᱤ ᱠᱚ ᱟᱵᱚ ᱠᱟᱵᱚ ᱥᱮᱱ ᱫᱟᱭ ᱛᱮᱱᱮ, ᱮᱱ ᱠᱚ ᱥᱟᱵᱮᱱ ᱟᱵᱚ ᱡᱚᱠᱚᱭ ᱡᱚᱠᱚᱭ ᱰᱳᱱᱮᱥᱚᱱ ᱪᱤ ᱫᱤᱸᱜᱟ ᱵᱚ ᱮᱢᱮᱭᱟ, ᱚᱠᱚᱱ ᱠᱚ ᱥᱟᱵᱮᱱ ᱥᱚᱢᱚᱭ ᱴᱷᱤᱠ ᱥᱚᱢᱚᱭ ᱵᱤᱴᱟᱭᱱᱟ, ᱚᱸᱰᱮ ᱚᱠᱚᱱ ᱠᱚ ᱫᱷᱟᱨᱱᱟ ᱞᱟᱹᱜᱤᱫ ᱵᱚ ᱥᱮᱱᱚᱜ ᱛᱟᱱᱟ, ᱟᱵᱚ ᱮᱱᱛᱟᱨ ᱟᱵᱚ ᱱᱤᱭᱚᱢ ᱠᱟᱹᱱᱩᱱ ᱨᱮᱵᱚ ᱴᱟᱭᱤᱱᱮ, ᱚᱸᱰᱮ ᱥᱚᱨᱠᱟᱨ ᱛᱟᱨ ᱟᱵᱚ ᱫᱟᱹᱵᱤ ᱵᱚ ᱮᱢᱮᱭᱟ᱾ ᱚᱸᱰᱮ ᱯᱩᱨᱟᱹ ᱫᱚ ᱠᱟᱹᱞᱤᱧ ᱠᱟᱡᱤ ᱛᱮᱱᱮ, ᱟᱵᱮᱱ ᱥᱟᱵᱮᱱ ᱦᱟᱜᱟ ᱢᱤᱥᱤ ᱠᱚ ᱥᱟᱵᱮᱱ ᱟᱵᱚ ᱥᱚᱢᱟᱡᱽ ᱞᱟᱹᱜᱤᱫ ᱵᱚ ᱮᱠᱡᱩᱴ ᱮᱱᱟ, ᱚᱸᱰᱮ ᱥᱟᱵᱮᱱ ᱫᱤᱞᱞᱤ ᱨᱮᱵᱚ ᱵᱤᱴᱟᱱᱟ᱾ ᱡᱚᱭ ᱦᱳ, ᱤᱱᱟᱹ ᱜᱮ᱾ ᱟᱹᱞᱤᱧᱟᱜ ᱧᱩᱛᱩᱢ ᱥᱟᱵᱤᱛᱨᱤ ᱥᱤᱝ ᱦᱟᱭᱵᱩᱨᱩ᱾ ᱛᱮᱥᱮᱧ ᱱᱤᱱᱛᱟᱜ ᱨᱮ ᱚᱞ ᱳᱰᱤᱥᱟ ᱦᱚ ᱥᱚᱢᱟᱡᱽ ᱨᱮᱭᱟᱜ ᱦᱚᱠ ᱞᱮᱝᱜᱩᱭᱮᱡᱽ ᱨᱮᱭᱟᱜ ᱢᱤᱴᱤᱝ ᱦᱚᱵᱟ ᱞᱮᱱ ᱛᱟᱦᱮᱸ ᱠᱟᱱᱟ᱾ ᱪᱤᱱᱟ ᱞᱟᱹᱜᱤᱫ ᱦᱚᱦᱚᱣᱮᱱᱟ ᱛᱤᱥᱤᱧ ᱱᱮᱱ All India Ho Language Action Committee ᱛᱤᱥᱤᱧ ᱵᱟᱭᱤᱭᱮᱱ ᱫᱚ, ᱟᱨ ᱪᱤᱱᱟ ᱞᱟᱹᱜᱤᱫ ᱵᱟᱭᱤᱭᱮᱱᱟ? ᱛᱤᱥᱤᱧ ᱱᱤᱱᱛᱟᱜ ᱨᱮ ᱥᱚᱵᱮᱱ ᱦᱚᱸᱠᱚ ᱢᱤᱥᱮ ᱠᱮᱛᱮ ᱚᱥᱴᱚᱢ ᱚᱱᱩᱪᱷᱮᱫ ᱨᱮ ᱦᱚ ᱥᱚᱝᱜᱚᱴᱷᱚᱱ ᱞᱟᱹᱜᱤᱫ, ᱦᱚ ᱵᱷᱟᱥᱟ ᱞᱟᱹᱜᱤᱫ ᱥᱤᱠᱨᱩᱛᱤ ᱱᱟᱢᱮ ᱞᱟᱹᱜᱤᱫ ᱛᱮ ᱱᱤᱛᱟᱜ ᱟᱢᱮᱰᱚ ᱠᱚᱢᱤᱴᱤ ᱵᱟᱭᱤᱭᱮᱱᱟ᱾ ᱟᱪᱪᱷᱟ, ᱠᱚᱢᱤᱴᱤ ᱯᱮ ᱵᱟᱭᱤ ᱠᱮᱫᱟ ᱚᱥᱴᱚᱢ ᱚᱱᱩᱪᱷᱮᱫ ᱨᱮ ᱥᱟᱢᱤᱞ ᱞᱟᱹᱜᱤᱫ ᱛᱮ᱾ ᱛᱚ ᱟᱯᱮ ᱪᱤᱱᱟ ᱟᱜᱟᱢᱤ ᱫᱤᱱ ᱨᱮ ᱪᱤᱱᱟ ᱪᱤᱱᱟ ᱯᱮ ᱯᱟᱭᱴᱤ ᱱᱤᱭᱟ ᱢᱮᱱᱛᱮ, ᱪᱤᱱᱟ ᱪᱤᱱᱟ ᱯᱮ ᱮᱡᱮᱱᱰᱟ ᱪᱤᱱᱟ ᱯᱮ ᱵᱟᱭᱤ ᱠᱮᱫᱟ? ᱛᱤᱥᱤᱧ ᱱᱮᱱ ᱥᱚᱝᱜᱚᱴᱷᱚᱱ ᱤᱱᱟᱹ ᱞᱟᱹᱜᱤᱫ ᱵᱟᱭᱤᱭᱮᱱᱟ, ᱟᱜᱟᱢᱤ ᱫᱤᱱ ᱨᱮ ᱟᱞᱮ ᱫᱤᱞᱞᱤ ᱥᱮᱱᱚᱜ ᱠᱟᱛᱮ ᱥᱚᱨᱠᱟᱨ ᱛᱮ ᱟᱞᱮ ᱫᱟᱹᱵᱤᱭᱮ ᱡᱮ ᱤᱱᱟᱹ ᱡᱮᱢᱛᱤ ᱟᱞᱮᱭᱟᱜ ᱦᱚ ᱵᱷᱟᱥᱟ ᱨᱮᱭᱟᱜ ᱥᱤᱠᱨᱩᱛᱤ ᱱᱟᱢᱮ ᱞᱟᱹᱜᱤᱫ᱾ ᱮᱥᱩ ᱮᱥᱩ ᱵᱤᱛᱤᱭᱟᱢ᱾